ᱟᱨᱦᱚᱸ ᱜᱟᱹᱰᱤ ᱮᱠᱥᱤᱰᱮᱱᱴ ᱛᱮ ᱡᱤᱣᱤ ᱪᱟᱞᱟᱣ ᱮᱱᱟ ᱢᱤᱫ ᱥᱠᱩᱞ ᱯᱟᱹᱴᱷᱩᱣᱟᱹ ᱜᱤᱫᱽᱨᱟᱹᱣᱟᱜ᱾ ᱟᱨ ᱱᱚᱣᱟ ᱵᱚᱛᱚᱨᱟᱱ ᱜᱷᱚᱴᱚᱱ ᱫᱚ ᱜᱷᱚᱴᱟᱣ ᱟᱠᱟᱱᱟ ᱦᱟᱣᱲᱟ ᱦᱚᱱᱚᱛ ᱨᱮᱭᱟᱜ ᱞᱤᱞᱩᱣᱟ ᱥᱮᱱᱴᱨᱟᱞ ᱮᱵᱷᱤᱱᱤᱭᱩ ᱴᱚᱴᱷᱟ ᱨᱮ᱾ ᱜᱟᱹᱰᱤ ᱮᱠᱥᱤᱰᱮᱱᱴ ᱛᱮ ᱡᱤᱣᱤ ᱪᱟᱞᱟᱣ ᱟᱠᱟᱱ ᱩᱱᱤ ᱥᱠᱩᱞ ᱯᱟᱹᱴᱷᱩᱣᱟᱹ ᱜᱤᱫᱽᱨᱟᱹᱣᱟᱜ ᱧᱩᱛᱩᱢ ᱫᱚ ᱦᱩᱭᱩᱜ ᱠᱟᱱᱟ ᱥᱤᱫᱽᱫᱷᱤ ᱥᱨᱤᱵᱟᱥᱛᱚᱵ᱾ ᱩᱢᱮᱨ ᱛᱟᱭ ᱫᱚ 10 ᱥᱮᱨᱢᱟ᱾ ᱱᱚᱣᱟ ᱜᱷᱚᱴᱚᱱ ᱦᱩᱭᱮᱱ ᱛᱟᱭᱚᱢ ᱛᱷᱟᱹᱱᱤᱛ ᱦᱚᱲ ᱠᱚᱫᱚ ᱯᱩᱞᱤᱥ ᱯᱨᱚᱥᱟᱥᱚᱱ ᱪᱮᱛᱟᱱ ᱨᱮ ᱟᱠᱚᱣᱟᱜ ᱨᱟᱹᱜᱤ ᱟᱹᱲᱤᱥ ᱠᱚ ᱥᱚᱫᱚᱨ ᱟᱠᱟᱫᱟ᱾ ᱟᱨᱦᱚᱸ ᱜᱟᱹᱰᱤ ᱮᱠᱥᱤᱰᱮᱱᱴ ᱛᱮ ᱡᱤᱣᱤ ᱪᱟᱞᱟᱣ ᱮᱱᱟ ᱢᱤᱫ ᱥᱠᱩᱞ ᱯᱟᱹᱴᱷᱩᱣᱟᱹᱣᱟᱜ᱾ ᱜᱷᱚᱴᱚᱱᱟ ᱫᱚ ᱜᱷᱚᱴᱟᱣ ᱟᱠᱟᱱᱟ ᱦᱟᱣᱲᱟ ᱡᱮᱞᱟ ᱞᱮᱞᱩᱣᱟ ᱥᱮᱱᱴᱨᱟᱞ ᱮᱵᱷᱤᱱᱤᱭᱩ ᱡᱚᱜᱚᱱᱱᱟᱛᱷ ᱢᱚᱱᱫᱤᱨ ᱴᱚᱴᱷᱟ ᱨᱮ᱾ ᱛᱚᱵᱮ ᱜᱟᱹᱰᱤ ᱥᱟᱶ ᱴᱷᱚᱯᱚᱠᱚᱨ ᱛᱮ ᱡᱟᱦᱟᱸᱭ ᱥᱠᱩᱞ ᱯᱟᱹᱴᱷᱩᱣᱟᱹᱣᱟᱜ ᱡᱤᱣᱤ ᱪᱟᱞᱟᱣ ᱟᱠᱟᱱ, ᱩᱱᱤ ᱯᱟᱹᱴᱷᱩᱣᱟᱹ ᱫᱚ ᱦᱟᱣᱲᱟ ᱟᱜᱽᱨᱟᱥᱚᱱ ᱜᱟᱨᱞᱥ ᱥᱠᱩᱞ ᱨᱮᱱ ᱯᱟᱹᱴᱷᱩᱣᱟᱹᱭ ᱛᱟᱦᱮᱸ ᱠᱟᱱᱟ᱾ ᱧᱩᱛᱩᱢ ᱫᱚ ᱥᱤᱫᱽᱫᱷᱤ ᱥᱨᱤᱵᱟᱥᱛᱚᱵ ᱟᱨ ᱩᱢᱮᱨ ᱫᱚ 10 ᱥᱮᱨᱢᱟ᱾ ᱫᱤᱱᱟᱹᱢ ᱫᱤᱱ ᱞᱮᱠᱟᱜᱮ ᱯᱟᱹᱴᱷᱩᱣᱟᱹ ᱥᱤᱫᱽᱫᱷᱤ ᱥᱨᱤᱵᱟᱥᱛᱚᱵ ᱫᱚ ᱥᱠᱩᱞ ᱪᱷᱩᱴᱤ ᱛᱟᱭᱚᱢ ᱵᱷᱮᱱ ᱜᱟᱹᱰᱤ ᱛᱮ ᱚᱲᱟᱜ ᱮ ᱦᱤᱡᱩᱜ ᱠᱟᱱ ᱛᱟᱦᱮᱱᱟ᱾ ᱟᱨ ᱦᱚᱞᱟ ᱦᱚᱸ ᱚᱱᱠᱟᱜᱮ ᱵᱷᱮᱱ ᱪᱟᱞᱚᱠ ᱥᱠᱩᱞ ᱪᱷᱩᱴᱤ ᱛᱟᱭᱚᱢ ᱵᱷᱮᱱ ᱨᱮ ᱫᱮᱡ ᱠᱟᱛᱮ ᱚᱲᱟᱜ ᱠᱷᱚᱱ ᱠᱤᱪᱷᱩ ᱥᱟᱺᱜᱤᱧ ᱨᱮᱜᱮ ᱯᱷᱮᱰ ᱦᱚᱴᱚ ᱠᱟᱛᱮ ᱮ ᱦᱮᱡ ᱮᱱᱟ᱾ ᱟᱨ ᱚᱱᱟ ᱛᱟᱭᱚᱢ ᱜᱮ ᱰᱟᱦᱟᱨ ᱯᱟᱨᱚᱢ ᱚᱠᱛᱚ ᱨᱮ ᱥᱤᱫᱽᱫᱷᱤ ᱥᱨᱤᱵᱟᱥᱛᱚᱵᱟᱜ ᱫᱚ ᱢᱤᱫ ᱴᱨᱟᱠ ᱜᱟᱹᱰᱤ ᱥᱟᱶ ᱮᱠᱥᱤᱰᱮᱱᱴ ᱦᱩᱭᱮᱱ ᱛᱟᱭᱟ᱾ ᱟᱨ ᱚᱱᱟ ᱮᱠᱥᱤᱰᱮᱱᱴ ᱛᱮᱜᱮ ᱥᱤᱫᱽᱫᱷᱤ ᱥᱨᱤᱵᱟᱥᱛᱚᱵᱟᱜ ᱡᱟᱸᱜᱟ ᱫᱚ ᱨᱟᱹᱯᱩᱫ ᱞᱮᱱ ᱛᱟᱭᱟ ᱟᱨ ᱢᱚᱪᱟ ᱠᱷᱚᱱ ᱢᱟᱭᱟᱢ ᱡᱚᱨᱚᱜ ᱦᱚᱸ ᱮᱛᱚᱦᱚᱵ ᱞᱮᱱᱟ᱾ ᱢᱮᱱᱠᱷᱟᱱ ᱥᱩᱨ ᱥᱩᱯᱩᱨ ᱨᱮ ᱛᱟᱦᱮᱸ ᱠᱟᱱ ᱦᱚᱲ ᱚᱱᱟ ᱮᱠᱥᱤᱰᱮᱱᱴ ᱧᱮᱞ ᱛᱟᱭᱚᱢ ᱜᱮ ᱩᱱᱤ ᱯᱟᱹᱴᱷᱩᱣᱟᱹ ᱥᱤᱫᱽᱫᱷᱤ ᱥᱨᱤᱵᱟᱥᱛᱚᱵ ᱫᱚ ᱪᱤᱠᱤᱛᱥᱟ ᱞᱟᱹᱜᱤᱫ ᱦᱟᱥᱯᱟᱛᱟᱞ ᱠᱚ ᱤᱫᱤ ᱞᱮᱫᱮ ᱛᱟᱦᱮᱱ, ᱢᱮᱱᱠᱷᱟᱱ ᱰᱚᱠᱴᱚᱨ ᱩᱱᱤ ᱫᱚ ᱡᱤᱣᱤ ᱪᱟᱞᱟᱣ ᱟᱠᱟᱱ ᱛᱟᱭᱟ ᱢᱮᱱᱛᱮ ᱞᱟᱹᱭ ᱠᱮᱜᱼᱟ᱾ আমার কথা হলো দাদা, নো এন্ট্রি এখন যে টাইমে অ্যাক্সিডেন্ট হয়েছে সেই টাইমে নো এন্ট্রি ছিল, ঠিক আছে? নো এন্ট্রি মানে হওয়ার জন্য যত লোডিং গাড়িগুলো আমাদের লোকাল থেকে পাস করছে। তো লোকালে এমনি এইটুকু শর্ট জায়গা দাদা, এই শর্ট জায়গা থেকে অত লোডিং গাড়ি যদি পাস করে, একে টোটো, অটো, লোকাল গাড়ি আছে, সাইকেল আছে, এবার বাচ্চারা হেঁটে যাচ্ছিলো, হেঁটে যাওয়া যে বাচ্চারা যদি অ্যাক্সিডেন্ট হয়ে যায়, যদি গাড়ি নিয়ে যায়, তাহলে কী হবে বলুন আপনি? এইটুকু শর্ট জায়গা, আপনি দেখুন জায়গাটা, দেখান একবার আপনি। আচ্ছা, এখানে কিছুদিন আগেও একটা বাচ্চা হ্যাঁ, এই কিছুদিন আগে অমনি একটা ঘটনা এমনি হয়েছে আমাদের এই পাশেই স্যার, পাশে বেশিক্ষণ না, ওখানে একটা বাচ্চা অ্যাক্সিডেন্ট করে যাবেই। ওটা স্যার ওভার, ওখানে নো এন্ট্রি ছিল, তাও লরি বেরিয়েছে, তাও অ্যাক্সিডেন্ট হচ্ছে। আজকে এখানে নো এন্ট্রি আছে, এখানে লরি গেছে, এখানে একটা বাচ্চাকে মেরে দিয়েছে। প্রশাসন ᱢᱮᱱᱠᱷᱟᱱ ᱯᱟᱹᱴᱷᱩᱣᱟᱹᱣᱟᱜ ᱡᱤᱣᱤ ᱪᱟᱞᱟᱣ ᱟᱠᱟᱱ ᱛᱟᱭᱟ ᱟᱸᱡᱚᱢ ᱥᱟᱶ ᱛᱮᱜᱮ 407 ᱴᱨᱟᱠ ᱨᱮᱱ ᱰᱨᱟᱭᱵᱷᱟᱨ ᱟᱨ ᱠᱷᱟᱞᱟᱥᱤ ᱫᱚ ᱜᱟᱹᱰᱤ ᱵᱟᱹᱜᱤ ᱠᱟᱛᱮ ᱠᱤᱱ ᱧᱤᱨ ᱡᱚᱝ ᱟᱱᱟ᱾ ᱛᱚᱵᱮ ᱚᱱᱟ ᱮᱠᱥᱤᱰᱮᱱᱴ ᱛᱟᱭᱚᱢ ᱚᱱᱟ ᱴᱚᱴᱷᱟ ᱨᱮ ᱰᱤᱭᱩᱴᱤ ᱨᱮ ᱛᱟᱦᱮᱸ ᱠᱟᱱ ᱴᱨᱟᱯᱷᱤᱠ ᱟᱨ ᱥᱤᱵᱤᱠ ᱯᱩᱞᱤᱥ ᱪᱮᱛᱟᱱ ᱜᱮ ᱚᱵᱷᱤᱡᱳᱜᱽ ᱠᱚ ᱨᱟᱠᱟᱵ ᱠᱮᱜᱼᱟ ᱚᱱᱟ ᱴᱚᱴᱷᱟ ᱨᱮᱱ ᱦᱚᱲ᱾ ᱚᱱᱟ ᱴᱚᱴᱷᱟ ᱨᱮᱱ ᱦᱚᱲ ᱠᱚᱣᱟᱜ ᱞᱟᱹᱭ, ᱱᱳ ᱮᱱᱴᱨᱤ ᱛᱟᱦᱮᱱ ᱚᱠᱛᱚ ᱨᱮᱦᱚᱸ ᱳᱵᱷᱟᱨᱞᱳᱰᱤᱝ ᱜᱟᱹᱰᱤ ᱠᱚ ᱢᱮᱱ ᱨᱟᱥᱛᱟ ᱵᱟᱹᱜᱤ ᱠᱟᱛᱮ ᱯᱚᱠᱮᱴ ᱨᱟᱥᱛᱟ ᱛᱮᱜᱮ ᱠᱚ ᱯᱟᱨᱚᱢᱮᱫ ᱠᱟᱱ ᱛᱟᱦᱮᱱᱟ ᱴᱨᱟᱯᱷᱤᱠ ᱯᱩᱞᱤᱥ᱾ ᱟᱨ ᱚᱱᱟ ᱠᱷᱟᱹᱛᱤᱨ ᱫᱤᱱᱟᱹᱢ ᱫᱤᱱ ᱜᱮ ᱚᱱᱟ ᱴᱚᱴᱷᱟ ᱨᱮᱫᱚ ᱪᱟᱞᱟᱜ ᱦᱤᱡᱩᱜ ᱦᱚᱲᱟᱜ ᱟᱹᱰᱤ ᱜᱮ ᱮᱴᱠᱮᱴᱚᱬᱮ ᱦᱩᱭᱩᱜ ᱠᱟᱱ ᱛᱟᱦᱮᱱᱟ᱾ ᱢᱮᱱᱠᱷᱟᱱ ᱩᱱᱟᱹᱜ ᱫᱤᱱ ᱠᱷᱚᱱ ᱵᱟᱝ ᱠᱚ ᱢᱮᱫ ᱞᱩᱛᱩᱨ ᱟᱠᱟᱣᱫᱟ ᱠᱷᱟᱹᱛᱤᱨ ᱜᱮ ᱚᱱᱟ ᱮᱠᱥᱤᱰᱮᱱᱴ ᱫᱚ ᱦᱩᱭ ᱟᱠᱟᱱᱟ ᱢᱮᱱᱛᱮ ᱚᱱᱟ ᱴᱚᱴᱷᱟ ᱨᱮᱱ ᱦᱚᱲ ᱠᱚᱣᱟᱜ ᱞᱟᱹᱭ᱾ ᱥᱟᱶᱛᱮ ᱱᱚᱣᱟ ᱦᱚᱸᱠᱚ ᱢᱮᱱ ᱟᱠᱟᱫᱟ, ᱯᱩᱞᱤᱥ ᱯᱨᱚᱥᱟᱥᱚᱱ ᱱᱟᱯᱟᱭ ᱛᱮ ᱠᱟᱹᱢᱤ ᱞᱮᱠᱷᱟᱱ ᱱᱚᱝᱠᱟᱱ ᱮᱠᱥᱤᱰᱮᱱᱴ ᱫᱚ ᱵᱟᱝ ᱜᱮ ᱦᱩᱭ ᱠᱚᱜᱼᱟ᱾ ᱮᱠᱥᱤᱰᱮᱱᱴ ᱟᱠᱟᱱ ᱜᱟᱹᱰᱤ ᱨᱮᱱ ᱰᱨᱟᱭᱵᱷᱟᱨ ᱟᱨ ᱠᱷᱟᱞᱟᱥᱤᱭᱟᱜ ᱠᱷᱳᱡᱽ ᱛᱚᱞᱟᱥ ᱧᱟᱢ ᱞᱟᱹᱜᱤᱫ ᱛᱮ ᱯᱩᱞᱤᱥ CCTV camera ᱠᱚ ᱧᱮᱞᱮᱜᱼᱟ ᱟᱨ ᱚᱱᱟ ᱛᱟᱭᱚᱢ ᱜᱮ ᱢᱟᱢᱞᱟ ᱠᱚ ᱫᱟᱭᱮᱨᱟ ᱢᱮᱱᱛᱮ ᱞᱮᱞᱩᱣᱟ ᱛᱷᱟᱱᱟ ᱨᱮᱱ ᱯᱩᱞᱤᱥᱟᱜ ᱞᱟᱹᱭ᱾ ᱦᱟᱣᱲᱟ ᱠᱷᱚᱱ ᱯᱨᱚᱥᱮᱱᱡᱤᱛᱟᱜ ᱨᱤᱯᱳᱨᱴ, ᱴᱨᱟᱭᱤᱵᱽ TV᱾